ᱟᱵᱚ ᱚᱞᱚᱜ ᱯᱟᱲᱦᱟᱜ ᱡᱟᱹᱨᱩᱲ ᱠᱟᱱ ᱛᱟᱵᱚᱱᱟ᱾ ᱚᱞᱚᱜ ᱯᱟᱲᱦᱟᱜ ᱵᱟᱵᱚᱱ ᱵᱟᱲᱟᱭ ᱞᱮᱠᱷᱟᱡ ᱪᱮᱫ ᱦᱚᱸ ᱵᱟᱝ ᱧᱟᱢᱚᱜᱼᱟ᱾ ᱟᱞᱮ ᱵᱟᱨ ᱵᱟᱨ ᱞᱮ ᱢᱮᱱᱫᱟ, ᱠᱟᱹᱴᱤᱡ ᱠᱟᱹᱴᱤᱡ ᱜᱤᱫᱽᱨᱟᱹ ᱯᱟᱲᱦᱟᱣ ᱦᱚᱪᱚ ᱠᱚᱣᱟ ᱵᱚᱱ, ᱱᱩᱠᱩ ᱜᱤᱫᱽᱨᱟᱹ ᱠᱤ ᱫᱟᱨᱟᱭ ᱠᱟᱱ ᱫᱤᱱ ᱨᱮ ᱚᱠᱟ ᱟᱹᱠᱤᱞ ᱵᱩᱨᱩ ᱜᱮᱞᱮᱡ ᱩᱰᱩᱠ ᱠᱟᱛᱮ ᱵᱚᱱ ᱮᱢ ᱪᱟᱞ ᱦᱚᱴᱚ ᱟᱠᱚᱣᱟ, ᱫᱟᱨᱟᱭ ᱠᱟᱱ ᱯᱤᱲᱦᱤ ᱟᱵᱟᱨ ᱚᱱᱟ ᱠᱚ ᱞᱟᱜᱟ ᱤᱫᱤᱭᱟ᱾ ᱱᱤᱭᱟᱹ ᱠᱟᱱᱟ ᱫᱷᱟᱹᱨᱛᱤ ᱨᱮᱭᱟᱜ ᱫᱩᱥᱛᱩᱨ, ᱟᱨ ᱵᱟᱝᱠᱷᱟᱡ ᱫᱚ ᱪᱟᱵᱟ᱾ ᱦᱮᱸ, ᱛᱟᱨᱯᱚᱨᱮ ᱠᱤᱪᱷᱩ ᱫᱤᱱ ᱞᱟᱦᱟ ᱟᱞᱮ ᱚᱱᱛᱮ ᱠᱤᱪᱷᱩ ᱢᱤᱫ ᱫᱤᱱ ᱠᱚ ᱯᱨᱚᱪᱟᱨᱮᱫ ᱠᱟᱱᱟ, ᱛᱳᱢᱟᱨ ᱛᱚ ᱵᱟᱫᱱᱟ ᱟᱥᱪᱷᱮ, ᱵᱟᱫᱱᱟ ᱯᱚᱨᱚᱵᱽ, ᱵᱟᱫᱱᱟ ᱧᱩᱛᱩᱢ ᱛᱮ ᱡᱟᱦᱟᱱ ᱯᱚᱨᱚᱵᱽ ᱢᱮᱱᱟᱜ ᱠᱤ? ᱛᱟᱭᱚᱢ ᱛᱮ ᱡᱩᱫᱤ ᱢᱩᱠᱷ ᱠᱷᱟᱨᱟᱯ ᱠᱟᱛᱮ ᱠᱚ ᱢᱮᱛᱟ ᱵᱚᱱᱟ, ᱱᱟ ᱚᱱᱟ ᱜᱮ ᱩᱞᱴᱟᱹᱣ ᱯᱮ, ᱪᱮᱫ ᱦᱩᱭᱩᱜᱼᱟ? ᱥᱮᱱᱥ ᱳᱭᱴᱟᱭ ᱛᱳᱢᱟᱨ ᱯᱚᱨᱚᱵᱽ᱾ ᱢᱟᱱᱮ ᱟᱹᱰᱤ ᱜᱚᱨᱚᱵᱽ ᱥᱟᱛᱮ ᱦᱚᱲ, ᱢᱟᱱᱮ ᱥᱚᱵᱫᱚ ᱜᱮ ᱡᱚᱵᱫᱚ ᱢᱮᱭᱟ, ᱥᱚᱵᱫᱚ ᱵᱟᱰᱟᱭ ᱦᱩᱭᱩᱜᱼᱟ᱾ ᱟᱨ ᱵᱟᱹᱭ ᱵᱟᱹᱭ ᱛᱮ ᱫᱟᱨᱟᱭ ᱠᱟᱱ ᱫᱤᱱ ᱨᱮ ᱚᱠᱟ ᱞᱟᱹᱲᱦᱟᱹᱭ ᱪᱟᱞᱟᱜ ᱠᱟᱱ, ᱚᱠᱚᱭ ᱢᱮᱱ ᱞᱮᱫᱟᱭ ᱢᱟᱭᱟᱢ ᱵᱟᱝ ᱞᱤᱸᱡᱤ ᱦᱩᱭᱩᱜᱼᱟ, ᱯᱟᱥᱮᱡ ᱢᱟᱭᱟᱢ ᱡᱟᱹᱨᱩᱲᱟ᱾ ᱵᱤᱱᱟ ᱨᱚᱠᱛᱚᱠᱷᱚᱭᱤ ᱟᱱᱫᱳᱞᱚᱱ ᱪᱷᱟᱰᱟ ᱫᱚ ᱪᱮᱫ ᱦᱚᱸ ᱵᱟᱝ ᱡᱟᱹᱨᱩᱲᱟ᱾ ᱟᱫᱚ ᱢᱤᱫ ᱫᱤᱱ ᱛᱮᱱᱟᱜ ᱱᱤᱭᱟᱹ ᱵᱷᱟᱨᱚᱛ ᱫᱤᱥᱚᱢ ᱫᱚ ᱱᱚᱝᱠᱟ ᱠᱞᱳᱡᱽ ᱥᱮᱫ ᱪᱟᱞᱟᱜ ᱠᱟᱱᱟ ᱵᱟᱹᱭ ᱵᱟᱹᱭ ᱛᱮ᱾ ᱦᱮᱸ, ᱟᱨ ᱡᱩᱫᱤ ᱵᱟᱹᱭᱨᱤ ᱠᱚ ᱛᱟᱦᱮᱱᱟ ᱟᱵᱚ ᱥᱚᱢᱟᱡᱽ ᱨᱮ, ᱟᱯᱮ ᱯᱮ ᱧᱮᱞ ᱠᱚᱣᱟ, ᱪᱤᱱᱦᱤᱛᱚᱠᱚᱨᱚᱱ ᱠᱚᱣᱟ ᱵᱚᱱ, ᱱᱩᱠᱩ ᱟᱜᱟᱢᱤ ᱫᱤᱱ ᱨᱮ ᱱᱩᱠᱩᱣᱟᱜ ᱟᱹᱰᱤ ᱢᱟᱨᱟᱝ ᱪᱤᱠᱤᱛᱥᱟ ᱢᱮᱱᱟᱜᱼᱟ᱾ ᱦᱮᱸ, ᱱᱩᱠᱩᱣᱟᱜ ᱪᱤᱠᱤᱛᱥᱟ ᱟᱞᱮ ᱡᱚᱛᱚ ᱞᱮ ᱵᱮᱱᱟᱣ ᱴᱷᱤᱠ ᱠᱟᱫᱟ᱾ ᱛᱚ ᱛᱮᱦᱮᱧ 73ᱛᱚᱢᱚ ᱵᱟᱵᱟ ᱛᱤᱞᱠᱟᱹ ᱢᱟᱹᱡᱷᱤᱭᱟᱜ ᱚᱠᱟᱴᱟᱜ ᱡᱟᱱᱟᱢ ᱢᱟᱦᱟ ᱵᱚᱞᱮ, ᱱᱤᱭᱟᱹ ᱠᱩᱨᱩᱧᱡᱟ ᱟᱛᱳ ᱨᱮ ᱚᱠᱟᱴᱟᱜ ᱯᱟᱞᱚᱱᱚᱜ ᱠᱟᱱ, ᱱᱤᱭᱟᱹ ᱞᱟᱦᱟ ᱨᱮᱦᱚᱸ ᱵᱮᱥ ᱥᱮᱨᱢᱟ ᱜᱮ ᱱᱚᱝᱠᱟ ᱦᱩᱭ ᱦᱤᱡᱩᱜ ᱠᱟᱱᱟ᱾ ᱛᱮᱦᱮᱧ ᱱᱚᱰᱮ ᱚᱠᱚᱭ ᱠᱚ ᱩᱫᱽᱫᱳᱠᱛᱟ ᱢᱮᱱᱟᱜ ᱠᱚ, ᱱᱩᱠᱩ ᱤᱧ ᱛᱚᱨᱚᱯ ᱠᱷᱚᱱ ᱟᱹᱰᱤ ᱦᱩᱞᱜᱟᱹᱨᱤᱭᱟᱹ ᱡᱚᱦᱟᱨ᱾ ᱟᱨ ᱱᱚᱰᱮ ᱡᱟᱵᱚᱱ ᱡᱟᱨᱣᱟ ᱟᱠᱟᱱ ᱠᱟᱹᱴᱤᱡ ᱠᱟᱹᱴᱤᱡ ᱜᱤᱫᱽᱨᱟᱹ ᱥᱮ ᱜᱚᱜᱚ ᱵᱟᱵᱟ ᱵᱚᱭᱦᱟ ᱢᱤᱥᱨᱟ ᱠᱚ, ᱟᱨ ᱵᱚᱨᱛᱚᱢᱟᱱ ᱯᱚᱨᱤᱥᱛᱷᱤᱛᱤ ᱨᱮᱢᱟ ᱜᱚᱴᱟ ᱜᱮ ᱟᱵᱚᱨᱮᱱ ᱡᱩᱣᱟᱹᱱ ᱠᱩᱲᱤ ᱠᱚᱲᱟ ᱢᱟ ᱮᱱᱛᱮ ᱰᱤᱡᱤᱴᱟᱞ ᱫᱩᱞᱟᱹᱲ ᱨᱮᱠᱚ ᱯᱟᱲᱟᱣ ᱟᱠᱟᱱᱟ, ᱢᱟᱨᱟᱛᱛᱚᱠ ᱢᱤᱫᱴᱮᱱ ᱤᱭᱟᱹ᱾ ᱛᱚ ᱵᱚᱨᱛᱚᱢᱟᱱ ᱯᱚᱨᱤᱥᱛᱷᱤᱛᱤ ᱟᱹᱫᱤᱵᱟᱹᱥᱤᱭᱟᱜ ᱚᱠᱟ ᱛᱤᱞᱠᱟᱹ ᱛᱟᱠᱚ ᱠᱚ ᱞᱟᱹᱲᱦᱟᱹᱭ ᱞᱮᱱ, ᱢᱟᱱᱮ ᱠᱤᱪᱷᱩ ᱠᱷᱚᱱ ᱞᱟᱦᱟᱨᱮ ᱢᱤᱫᱴᱮᱱ ᱱᱚᱝᱠᱟ ᱛᱤᱧ ᱪᱟᱞᱟᱜ ᱠᱟᱱ ᱛᱟᱦᱮᱱᱟ, ᱛᱚ ᱢᱤᱫ ᱵᱮᱲ ᱪᱤᱞᱤ ᱠᱚ ᱠᱟᱠᱟ ᱦᱚᱲ ᱱᱚᱝᱠᱟᱭ ᱢᱮᱱᱫᱟ, "ᱦᱚᱲ ᱜᱮ ᱵᱟᱹᱧ ᱧᱮᱞ ᱞᱮᱫᱮᱭᱟ ᱟᱨ ᱠᱚ ᱞᱟᱹᱭᱫᱟ ᱛᱤᱞᱠᱟᱹ, ᱛᱤᱞᱠᱟᱹ᱾" ᱢᱟᱱᱮ ᱟᱵᱚ ᱥᱚᱢᱟᱡᱽ ᱨᱮ ᱠᱤᱪᱷᱩ ᱠᱤᱪᱷᱩ ᱢᱟᱱᱮ ᱥᱚᱢᱟᱡᱽ ᱨᱮ ᱦᱚᱲ ᱢᱮᱱᱟᱜ ᱠᱚᱣᱟ, ᱯᱮ ᱫᱷᱚᱨᱚᱱ ᱨᱮᱱ ᱦᱚᱲ ᱢᱮᱱᱟᱜ ᱠᱚᱣᱟ, ᱢᱤᱫᱴᱮᱱ ᱩᱛᱛᱚᱢ ᱦᱚᱲ, ᱢᱤᱫᱴᱮᱱ ᱢᱚᱫᱽᱫᱷᱚᱢ ᱦᱚᱲ ᱟᱨ ᱢᱤᱫᱴᱮᱱ ᱫᱚ ᱚᱫᱷᱚᱢ ᱦᱚᱲ᱾ ᱩᱛᱛᱚᱢ ᱦᱚᱲ ᱫᱚᱠᱚ ᱦᱩᱭᱩᱜ ᱠᱟᱱᱟ ᱚᱠᱚᱭ ᱠᱚ ᱠᱤᱥᱟᱹᱬ ᱮᱱᱟ ᱴᱟᱠᱟ ᱯᱚᱭᱥᱟ ᱜᱟᱹᱰᱤ ᱵᱟᱹᱲᱤ ᱛᱮ, ᱱᱩᱠᱩ ᱫᱚᱠᱚ ᱢᱮᱛᱟ ᱠᱚ ᱠᱟᱱᱟ ᱩᱛᱛᱚᱢ ᱵᱮᱠᱛᱤ᱾ ᱞᱟᱹᱴᱩ ᱞᱟᱹᱴᱩ ᱰᱚᱠᱴᱚᱨ, ᱤᱧᱡᱤᱱᱤᱭᱟᱨᱤᱝ, ᱱᱩᱠᱩ ᱠᱚ ᱢᱮᱛᱟ ᱠᱚ ᱠᱟᱱᱟ ᱩᱛᱛᱚᱢ ᱵᱮᱠᱛᱤ᱾ ᱟᱨ ᱢᱚᱫᱽᱫᱷᱚᱢ ᱫᱚ ᱦᱩᱭᱩᱜ ᱠᱟᱱᱟ ᱥᱟᱫᱷᱟᱨᱚᱱ ᱠᱟᱱᱟᱭ, ᱡᱚᱛᱚ ᱦᱚᱲ ᱥᱟᱛᱮ ᱢᱮᱥᱟᱜ ᱠᱟᱱᱟ, ᱩᱱᱤ ᱫᱚᱠᱚ ᱢᱮᱛᱟᱣᱟᱭᱟ ᱢᱚᱫᱽᱫᱷᱚᱢ ᱦᱚᱲ᱾ ᱟᱨ ᱚᱫᱷᱚᱢ ᱦᱚᱲ ᱫᱚ ᱠᱩᱴᱟᱹᱢ ᱜᱚᱡᱮ ᱨᱮᱦᱚᱸ ᱩᱱᱤ ᱫᱚ ᱵᱚᱦᱚᱜ ᱨᱮ ᱵᱷᱟᱭᱨᱟᱥ ᱫᱚ ᱵᱟᱝ ᱪᱟᱵᱟ ᱫᱟᱲᱮᱭᱟᱛᱟᱭᱟ᱾ ᱛᱚ ᱟᱵᱚ ᱮᱢᱚᱱ ᱯᱚᱨᱤᱥᱛᱷᱤᱛᱤ ᱨᱮᱠᱚ ᱤᱫᱤ ᱟᱠᱟᱫ ᱵᱚᱱᱟ, ᱟᱵᱚᱨᱮᱱ ᱦᱚᱲ ᱟᱠᱚᱣᱟᱜ ᱦᱟᱛᱟᱝ ᱛᱮᱠᱚ ᱦᱩᱫᱤᱥᱟ, ᱱᱚᱝᱠᱟᱱᱟᱜ ᱯᱚᱨᱤᱥᱛᱷᱤᱛᱤ ᱵᱟᱠᱚ ᱫᱚᱦᱚ ᱟᱠᱟᱫᱟ᱾ ᱛᱚ ᱤᱱᱟᱹᱜᱤᱧ ᱢᱮᱱᱟ, ᱵᱚᱨᱛᱚᱢᱟᱱ ᱯᱚᱨᱤᱥᱛᱷᱤᱛᱤ ᱨᱮᱭᱟᱜ ᱚᱠᱟ ᱞᱟᱹᱲᱦᱟᱹᱭ ᱛᱟᱵᱚᱱ, ᱚᱠᱟᱴᱟᱜ ᱯᱷᱤᱯᱛᱷ ᱥᱤᱰᱩᱞ ᱥᱮ ᱥᱤᱠᱥᱛᱷ ᱥᱤᱰᱩᱞ ᱨᱮᱭᱟᱜ ᱞᱟᱹᱲᱦᱟᱹᱭ ᱥᱮ ᱡᱚᱢᱤ ᱟᱱᱫᱳᱞᱚᱱ ᱨᱮᱭᱟᱜ ᱟᱹᱰᱤ ᱵᱤᱜᱚᱛᱚ ᱢᱟᱞᱫᱟ ᱡᱮᱞᱟ 2012 ᱥᱟᱞ ᱥᱮ 11 ᱥᱟᱞ ᱠᱷᱚᱱ ᱡᱚᱠᱷᱚᱱ ᱢᱩᱵᱷᱢᱮᱱᱴ ᱟᱨᱟᱢᱵᱷᱚ ᱞᱮᱱᱟ, ᱱᱤᱭᱟᱹ ᱡᱚᱢᱤ ᱥᱚᱝᱠᱨᱟᱱᱛᱚ ᱵᱤᱥᱚᱭ ᱛᱮ ᱟᱭᱢᱟ ᱦᱚᱲ ᱜᱮᱠᱚ ᱢᱮᱱ ᱮᱫ ᱠᱟᱱ ᱛᱟᱦᱮᱱᱚᱜᱼᱟ, ᱵᱟᱝ, ᱟᱹᱫᱤᱵᱟᱹᱥᱤ ᱫᱟᱨᱟᱭ ᱫᱚ ᱵᱟᱝ ᱦᱩᱭᱩᱜᱼᱟ᱾ ᱩᱱ ᱥᱚᱢᱚᱭ ᱥᱟᱢᱟᱡᱤᱠ ᱡᱟᱜᱽᱨᱤᱛᱤ ᱱᱤᱭᱟᱹ ᱮᱨᱤᱭᱟ ᱨᱮᱱ ᱥᱮ ᱱᱩᱠᱩ ᱭᱩᱛᱷ, ᱚᱠᱚᱭ ᱡᱩᱣᱟᱹᱱ ᱠᱚᱲᱟ ᱠᱚ ᱥᱮ ᱟᱭᱢᱟ ᱟᱵᱚ ᱥᱚᱢᱟᱡᱽ ᱨᱮᱱ ᱦᱚᱲ ᱵᱟᱵᱚᱱ ᱵᱩᱡᱷᱟᱹᱣ ᱦᱚᱪᱚ ᱟᱠᱟᱫ ᱠᱚ ᱛᱟᱦᱮᱱᱚᱜ ᱠᱟᱨᱚᱱ ᱛᱮ ᱟᱵᱚᱣᱟᱜ ᱱᱤᱭᱟᱹ ᱵᱟᱹᱭ ᱵᱟᱹᱭ ᱛᱮ, ᱵᱟᱹᱭ ᱵᱟᱹᱭ ᱛᱮ ᱢᱟᱱᱮ ᱵᱤᱞᱰᱤᱝ ᱛᱮᱭᱟᱨ ᱨᱟᱠᱟᱵᱚᱜ ᱠᱟᱱᱟ᱾ ᱱᱤᱭᱟᱹ ᱫᱚ ᱢᱚᱡᱽᱵᱩᱛᱚᱜ ᱠᱟᱱᱟ, ᱴᱷᱮᱞᱟᱣ ᱨᱮᱦᱚᱸ ᱵᱟᱝ ᱵᱷᱤᱸᱫᱟᱹᱲᱚᱜᱼᱟ᱾ ᱦᱮᱸ, ᱚᱠᱚᱭ ᱠᱚ ᱵᱟᱝᱞᱟ ᱠᱤᱪᱷᱩ ᱨᱟᱵᱚᱱ ᱦᱟᱸᱥᱫᱟ ᱚᱸᱰᱮ ᱥᱤᱥᱟᱹ ᱟᱹᱛᱩ ᱨᱮ ᱪᱟᱞᱟᱣ ᱠᱟᱛᱮ ᱢᱤᱫᱴᱮᱱ ᱚᱵᱷᱤᱜᱽᱜᱚᱛᱟᱧ ᱧᱟᱢ ᱠᱮᱫᱟ᱾ ᱢᱤᱫᱴᱮᱱ ᱛᱟᱞᱟᱜᱚ ᱦᱚᱲᱮ ᱢᱮᱱ ᱮᱫᱟ, ᱦᱮᱸ, ᱢᱤᱫᱴᱮᱱ ᱵᱚᱠᱟ ᱵᱟᱹᱦᱩ ᱠᱩᱲᱤ ᱠᱚ ᱟᱹᱜᱩ ᱞᱮᱫᱮᱭᱟ᱾ ᱛᱚ ᱟᱹᱜᱩ ᱠᱟᱛᱮ ᱢᱮᱱᱫᱟ, ᱥᱟᱹᱯᱲᱤ ᱡᱚ ᱟᱠᱟᱱ ᱛᱟᱠᱚᱣᱟ, ᱟᱫᱚᱭ ᱢᱮᱱᱫᱟ ᱵᱚᱞᱮ ᱫᱤᱠᱩᱭ ᱦᱮᱡ ᱮᱱᱟ᱾ ᱛᱮ ᱵᱳᱫᱤ, ᱳᱭ ᱯᱮᱭᱟᱨᱟᱴᱟ ᱯᱟᱲᱚ᱾ ᱟᱫᱚ ᱱᱩᱭ ᱢᱟ ᱫᱤᱠᱩ ᱨᱚᱲ ᱵᱟᱭ ᱵᱟᱲᱟᱭ᱾ ᱟᱫᱚ ᱢᱮᱱ ᱠᱮᱫᱟ, "ᱵᱚᱲᱚ ᱵᱚᱲᱚ ᱜᱩᱞᱟ ᱯᱟᱨᱤᱥ, ᱟᱢᱟᱨ ᱪᱷᱮᱞᱮ ᱜᱩᱞᱟ ᱠᱷᱟᱭ ᱱᱟ᱾" ᱵᱩᱡᱷᱟᱹᱣ ᱠᱮᱫᱟ ᱯᱮ? ᱟᱫᱚ ᱪᱮᱫ ᱩᱱᱤ ᱛᱤᱭᱟᱹᱜ ᱠᱮᱫᱟᱭ, ᱩᱱᱤ ᱫᱚᱭ ᱢᱮᱱᱫᱟ, "ᱡᱟᱠ ᱥᱟᱞᱟ, ᱱᱚᱜᱼᱚᱭ ᱵᱚᱲᱚ ᱵᱚᱲᱚ ᱜᱩᱞᱟ ᱯᱟᱨᱤᱥ, ᱦᱮᱸ, ᱟᱢᱟᱨ ᱪᱷᱮᱞᱮ ᱜᱩᱞᱟ ᱠᱷᱟᱭ ᱱᱟ᱾" ᱟᱫᱚ ᱩᱱᱤ ᱛᱤᱭᱟᱹᱜ ᱵᱟᱲᱟ ᱠᱟᱛᱮ ᱴᱚᱯᱞᱟ ᱠᱟᱛᱮ ᱢᱚᱰᱷᱟᱭᱮᱱᱟᱭ, ᱪᱟᱞᱟᱣ ᱱᱟᱭ ᱱᱩᱭ ᱦᱮᱨᱮᱞ ᱫᱚ, ᱢᱤᱫ ᱱᱟᱥᱮᱭᱟᱜ ᱦᱚᱸ ᱵᱟᱭ ᱫᱚᱦᱚ ᱦᱚᱴᱚ ᱞᱮᱫᱟ᱾ ᱚᱱᱮ ᱡᱮ ᱢᱮᱱ ᱠᱟᱫᱮ, "ᱵᱚᱲᱚ ᱵᱚᱲᱚ ᱜᱩᱞᱟ ᱯᱟᱨᱤᱥ, ᱟᱢᱟᱨ ᱪᱷᱮᱞᱮ ᱜᱩᱞᱟ ᱠᱷᱟᱭ ᱱᱟ", ᱢᱟᱱᱮ ᱞᱟᱹᱴᱩᱣᱟᱜ ᱫᱚ ᱟᱞᱚᱢ ᱛᱤᱭᱟᱹᱜᱟ, ᱚᱱᱟᱜᱮ ᱵᱟᱝᱞᱟ ᱛᱮ ᱵᱟᱭ ᱵᱩᱡᱷᱟᱹᱣ ᱦᱚᱪᱚ ᱞᱮᱫᱮᱭᱟ᱾ ᱵᱚᱞᱮ, "ᱵᱚᱲᱚ ᱵᱚᱲᱚ ᱜᱩᱞᱟ ᱯᱟᱨᱤᱥ, ᱟᱢᱟᱨ ᱪᱷᱮᱞᱮ ᱜᱩᱞᱟ ᱠᱷᱟᱭ ᱱᱟ", ᱤᱧ ᱨᱮᱱ ᱜᱤᱫᱽᱨᱟᱹ ᱵᱟᱠᱚ ᱡᱚᱢ ᱠᱟᱫᱟ, ᱞᱟᱹᱴᱩ ᱞᱟᱹᱴᱩᱣᱟᱜ ᱫᱚ ᱟᱞᱚᱢ ᱛᱤᱭᱟᱹᱜᱟ᱾ ᱩᱱᱤ ᱫᱚᱭ ᱵᱩᱡᱷᱟᱹᱣ ᱠᱮᱫᱟ, ᱟᱨᱮ ᱞᱟᱹᱴᱩ ᱞᱟᱹᱴᱩᱣᱟᱜ ᱫᱚ ᱛᱤᱭᱟᱹᱜ ᱪᱟᱵᱟᱭ ᱢᱮᱛᱟᱣ ᱫᱤᱧ, ᱤᱧ ᱨᱮᱱ ᱜᱤᱫᱽᱨᱟᱹ, ᱟᱡ ᱨᱮᱱ ᱜᱤᱫᱽᱨᱟᱹ ᱫᱚ ᱵᱟᱠᱚ ᱡᱚᱢᱟ᱾ ᱛᱚ ᱟᱵᱚ ᱵᱚᱨᱛᱚᱢᱟᱱ ᱯᱚᱨᱤᱥᱛᱷᱤᱛᱤ ᱨᱮᱭᱟᱜ ᱚᱠᱟᱴᱟᱜ ᱦᱟᱞ ᱦᱚᱠᱤᱠᱚᱛ, ᱠᱤᱪᱷᱩ ᱫᱤᱱ ᱞᱟᱦᱟ ᱨᱮ ᱠᱚ ᱞᱟᱹᱭ ᱠᱮᱫᱟ ᱵᱚᱞᱮ ᱫᱷᱚᱨᱚᱢ ᱵᱟᱧᱪᱟᱣ ᱨᱮᱭᱟᱜ ᱠᱟᱛᱷᱟ, ᱦᱚᱲ ᱮᱢᱚᱱ ᱫᱷᱚᱨᱚᱢ ᱛᱮᱠᱚ ᱫᱷᱚᱨᱚᱢ ᱫᱚᱥᱚᱱ ᱪᱟᱵᱟᱜ ᱠᱟᱱᱟ, ᱢᱟᱱᱮ ᱯᱚᱨᱤᱥᱛᱷᱤᱛᱤ ᱚᱠᱟ ᱥᱮᱫ ᱠᱚ ᱤᱫᱤᱭᱮᱫ ᱵᱚᱱᱟ᱾ ᱫᱷᱚᱨᱚᱢ ᱨᱮᱭᱟᱜ ᱞᱟᱹᱲᱦᱟᱹᱭ ᱫᱚ ᱱᱚᱝᱠᱟᱱ ᱵᱤᱥᱟᱠᱛᱚ ᱟᱹᱯᱷᱤᱝ ᱠᱷᱚᱱ ᱦᱚᱸ ᱢᱟᱨᱟᱛᱛᱚᱠ ᱞᱟᱹᱲᱦᱟᱹᱭ ᱠᱟᱱᱟ᱾ ᱟᱵᱚ ᱥᱚᱢᱟᱡᱽ ᱨᱮ ᱢᱟᱱᱮ ᱪᱮᱫ ᱠᱚ ᱫᱷᱚᱨᱚᱢ ᱵᱟᱝ ᱛᱟᱦᱮᱸ ᱠᱟᱱᱟ, ᱫᱷᱚᱨᱚᱢᱟᱱ ᱦᱚᱲ ᱠᱚ ᱛᱟᱦᱮᱸ ᱠᱟᱱᱟ᱾ ᱱᱩᱠᱩ ᱴᱷᱮᱱ ᱫᱷᱚᱨᱚᱢᱟᱱ ᱦᱚᱲ ᱭᱟ ᱫᱷᱚᱨᱚᱢ ᱡᱟᱹᱨᱩᱲᱟᱭᱟ? ᱯᱷᱤᱞᱤᱯ, ᱫᱷᱚᱨᱚᱢᱟᱱ ᱦᱚᱲ ᱫᱚ ᱫᱷᱚᱨᱚᱢ ᱵᱟᱝ ᱡᱟᱹᱨᱩᱲ ᱠᱚᱣᱟ, ᱫᱷᱚᱨᱚᱢ ᱫᱚ ᱠᱚᱨᱟᱣ ᱞᱟᱜᱟᱜᱼᱟ᱾ ᱯᱟᱹᱦᱤᱞ ᱫᱚ ᱟᱵᱚ ᱫᱚ ᱠᱚᱨᱢᱚ ᱠᱟᱱᱟ ᱵᱚᱱ, ᱠᱟᱨᱢᱩ ᱛᱟᱨᱯᱚᱨᱮ ᱫᱷᱚᱨᱢᱩ᱾ ᱠᱚᱨᱢᱚ ᱜᱮ ᱟᱵᱚᱣᱟᱜ ᱫᱷᱚᱨᱢᱚ᱾ ᱱᱤᱛᱚᱜ ᱢᱟ ᱜᱚᱴᱟ ᱴᱟᱺᱰᱤ ᱜᱮ ᱫᱷᱚᱨᱚᱢ ᱵᱟᱧᱪᱟᱣ ᱥᱮᱭᱟᱜ ᱢᱤᱫᱴᱮᱱ ᱞᱟᱹᱲᱦᱟᱹᱭ ᱪᱟᱞᱟᱜ ᱠᱟᱱᱟ᱾ ᱚᱠᱟ ᱫᱚᱠᱚ ᱢᱮᱛᱟ ᱠᱚ ᱠᱟᱱᱟ ᱞᱚᱱᱰ ᱜᱩᱨᱩ ᱵᱷᱚᱸᱰ ᱪᱮᱞᱟ ᱠᱚ ᱡᱟᱱᱟᱢᱚᱜ ᱠᱟᱱᱟ ᱜᱚᱴᱟ ᱴᱟᱺᱰᱤ ᱜᱮ᱾ ᱟᱫᱚ ᱠᱚ ᱢᱮᱱᱟ, "ᱦᱟᱱᱟ ᱵᱚᱱ ᱵᱟᱧᱪᱟᱣᱟ, ᱱᱤᱭᱟᱹ ᱵᱚᱱ ᱵᱟᱧᱪᱟᱣᱟ᱾" ᱦᱮᱸᱫᱟᱭᱟ, ᱦᱚᱲ ᱵᱟᱠᱚ ᱵᱟᱧᱪᱟᱣ ᱞᱮᱱᱠᱷᱟᱱ ᱫᱚ ᱫᱷᱚᱨᱚᱢ ᱫᱚ ᱚᱠᱟᱨᱮ, ᱚᱠᱚᱭ ᱫᱷᱚᱨᱚᱢ ᱛᱟᱢᱟ? ᱥᱮ ᱵᱟᱝ? ᱟᱜᱟᱨ ᱱᱤᱭᱟᱹ ᱫᱤᱥᱚᱢ ᱨᱮᱱ, ᱟᱵᱚ ᱥᱚᱢᱟᱡᱽ ᱨᱮᱱ ᱦᱚᱲ ᱡᱩᱫᱤ ᱵᱟᱠᱚ ᱵᱟᱧᱪᱟᱜᱼᱟ, ᱱᱩᱠᱩ ᱢᱤᱫ ᱫᱤᱱ ᱠᱚ ᱪᱟᱵᱟ ᱵᱚᱱ ᱨᱮᱭᱟᱜ ᱵᱞᱩ ᱯᱨᱤᱱᱴ ᱱᱤᱭᱟᱹ ᱫᱤᱥᱚᱢ ᱨᱮᱱ ᱵᱟᱵᱲᱮ, ᱵᱤᱫᱮᱥᱤ ᱵᱟᱵᱲᱮ ᱠᱚ ᱛᱮᱭᱟᱨ ᱴᱷᱤᱠ ᱠᱟᱫᱟ᱾ ᱟᱵᱚ ᱜᱚᱴᱟ ᱟᱹᱫᱤᱵᱟᱹᱥᱤ ᱴᱚᱴᱷᱟ ᱠᱷᱚᱱ ᱟᱹᱫᱤᱵᱟᱹᱥᱤ ᱠᱚ ᱞᱟᱜᱟ ᱠᱚᱣᱟ᱾ ᱛᱚ ᱞᱟᱜᱟ ᱠᱚ ᱨᱮᱭᱟᱜ ᱚᱱᱟ ᱠᱚᱫᱚ ᱵᱟᱝ᱾ ᱟᱵᱚ ᱡᱩᱫᱤ ᱵᱟᱵᱚᱱ ᱵᱟᱧᱪᱟᱜᱼᱟ, ᱟᱹᱫᱤᱵᱟᱹᱥᱤ ᱟᱜᱟᱨ ᱱᱟᱦᱤ ᱨᱟᱦᱮᱜᱟ, ᱛᱚ ᱠᱟᱦᱟᱸ ᱫᱷᱚᱨᱚᱢ ᱫᱚ ᱚᱠᱟ, ᱚᱠᱚᱭ ᱱᱤᱭᱮ ᱛᱮᱢ ᱫᱷᱚᱨᱚᱢ? ᱟᱵᱚ ᱡᱩᱫᱤ ᱥᱟᱢᱟᱡᱤᱠ ᱵᱷᱟᱵᱮ ᱵᱚᱱ ᱥᱚᱴᱷᱤᱠ ᱡᱟᱭᱜᱟ ᱨᱮᱵᱚᱱ ᱪᱟᱞᱟᱣ ᱞᱮᱱᱠᱷᱟᱱ, ᱛᱟᱦᱞᱮ ᱢᱤᱫᱴᱮᱱ ᱫᱷᱚᱨᱚᱢ ᱟᱵᱚ ᱛᱮᱜᱮ ᱵᱚᱱ, ᱟᱠᱚ ᱠᱚ ᱮᱢᱟᱣᱟᱵᱚ ᱥᱮ ᱵᱟᱠᱚ ᱮᱢᱟᱣᱟᱵᱚᱱ, ᱟᱫᱚ ᱛᱟᱭᱚᱢ ᱛᱮᱭᱟᱜ ᱵᱮᱯᱟᱨ ᱠᱟᱱᱟ᱾ ᱟᱭᱰᱮᱱᱴᱤᱯᱷᱤᱠᱮᱥᱚᱱ ᱫᱚ ᱚᱱᱟ ᱛᱮᱫᱚ ᱵᱟᱝ ᱦᱩᱭᱩᱜᱼᱟ᱾ ᱚᱱᱟ ᱛᱮᱜᱮᱧ ᱢᱮᱱ ᱞᱮᱫᱟ, merely change of the religion would not cease to be member of Scheduled Tribe. ᱟᱹᱫᱤᱵᱟᱹᱥᱤ ᱫᱚ ᱡᱟᱦᱟᱱᱟᱜ ᱫᱷᱚᱨᱚᱢ ᱛᱮᱜᱮ ᱪᱟᱞᱟᱜ, ᱱᱩᱭᱟᱜ ᱡᱟᱹᱛ ᱫᱚ ᱵᱟᱝ ᱪᱟᱵᱟᱜ ᱠᱟᱱ ᱛᱟᱭᱟ᱾ ᱛᱟᱦᱞᱮ ᱫᱷᱚᱨᱚᱢ ᱫᱚ ᱪᱮᱫ ᱡᱟᱹᱨᱩᱲ? ᱥᱚᱝᱵᱤᱫᱷᱟᱱ ᱨᱮ ᱥᱟᱯᱷᱟᱛᱮ ᱚᱞ ᱟᱠᱟᱱᱟ᱾ ᱠᱟᱨᱚᱱ ᱠᱤᱪᱷᱩ ᱫᱤᱱ ᱯᱚᱨ ᱱᱟ ᱢᱤᱫᱴᱮᱱ ᱥᱮᱨᱮᱧ ᱚᱠᱟᱴᱟᱜ ᱨᱤᱞᱤᱡᱚᱜ ᱠᱟᱱᱟ, ᱥᱚᱢᱟᱡᱽ ᱢᱟᱱᱮ ᱟᱵᱚ ᱛᱟᱞᱟᱨᱮ ᱚᱠᱟᱴᱟᱜ ᱥᱤᱵᱟᱹᱲ ᱥᱟᱸᱰᱟᱥᱤ ᱵᱟᱹᱭ ᱵᱟᱹᱭᱛᱮ ᱦᱟᱸᱰᱮ ᱱᱟᱰᱮ ᱠᱚ ᱵᱮᱱᱟᱣᱮᱫ ᱠᱟᱱᱟ, ᱢᱟᱱᱮ ᱥᱚᱢᱟᱡᱽ ᱡᱟᱜᱟᱨ ᱚᱞᱚᱜ ᱟᱹᱠᱤᱞ ᱵᱟᱝᱛᱮ ᱥᱚᱢᱟᱡᱽ ᱛᱟᱞᱟ ᱫᱤᱥᱚᱢ ᱵᱟᱹᱭᱨᱤ ᱠᱚ ᱫᱷᱚᱨᱚᱢ ᱨᱮᱭᱟᱜ ᱥᱤᱵᱟᱹᱲ ᱥᱟᱸᱰᱟᱥᱤ ᱠᱚ ᱚᱰᱟᱣᱮᱫᱟ᱾ ᱟᱹᱰᱤ ᱢᱟᱨᱟᱛᱛᱚᱠ ᱪᱟᱞᱟᱜ ᱠᱟᱱᱟ᱾ ᱛᱚ ᱚᱠᱟᱴᱟᱜ ᱤᱧ ᱢᱮᱱᱮᱫ ᱠᱟᱱᱟ, ᱡᱩᱢᱤ ᱥᱚᱝᱠᱨᱟᱱᱛᱚ ᱵᱤᱥᱚᱭ ᱵᱟᱹᱭ ᱵᱟᱹᱭᱛᱮ ᱟᱵᱚ ᱪᱟᱵᱟᱭᱮᱫ ᱛᱟᱵᱚᱱᱟ ᱠᱚ᱾ ᱢᱟᱱᱮ ᱜᱚᱰᱰᱟ ᱥᱮᱫ ᱦᱚᱸ ᱪᱟᱞᱟᱜ ᱠᱟᱱᱟ, ᱚᱱᱟ ᱯᱚᱨᱤᱥᱛᱷᱤᱛᱤ ᱜᱮ ᱪᱟᱞᱟᱜ ᱠᱟᱱᱟ᱾ ᱠᱟᱨᱚᱱ ᱥᱚᱴᱷᱤᱠ ᱡᱤᱱᱤᱥ ᱵᱟᱠᱚ ᱵᱟᱰᱟᱭ ᱦᱚᱪᱚ ᱟᱵᱚᱱ ᱠᱟᱱᱟ ᱩᱱᱠᱩ ᱱᱮᱛᱨᱤᱛᱛᱚ ᱠᱚ ᱚᱠᱚᱭ ᱠᱚ ᱮᱢ ᱮᱫᱟ᱾ ᱟᱵᱚ ᱵᱟᱨ ᱵᱟᱨ ᱵᱚᱱ ᱢᱮᱱᱮᱫ ᱠᱟᱱᱟ ᱡᱮ ᱵᱚᱱ ᱢᱤᱫᱚᱜᱼᱟ, ᱪᱮᱫᱟᱜ? ᱟᱨ ᱫᱤᱠᱩ ᱠᱚ ᱢᱮᱱᱮᱫ ᱫᱚ ᱵᱟᱝ, ᱵᱟᱵᱚᱱ ᱢᱤᱫ ᱦᱚᱪᱚ ᱠᱚᱣᱟ᱾ ᱢᱤᱫ ᱜᱨᱩᱯ ᱠᱚ ᱤᱫᱤᱭᱮᱫ ᱠᱚᱣᱟ, ᱱᱟᱛᱮ ᱠᱚ ᱫᱷᱚᱨᱚᱢᱟ, ᱱᱟᱦᱟᱜ ᱚᱱᱛᱮ ᱨᱮᱠᱚ ᱫᱷᱚᱨᱚᱢᱟ, ᱢᱤᱫ ᱜᱨᱩᱯ ᱦᱟᱱᱟ ᱵᱩᱨᱩ ᱥᱮᱫ ᱠᱚ ᱪᱟᱞᱟᱜ ᱠᱟᱱᱟ, ᱚᱱᱛᱮ ᱨᱮᱠᱚ ᱫᱷᱚᱨᱚᱢᱟ᱾ ᱛᱟᱦᱞᱮ ᱫᱚ ᱚᱠᱚᱭ ᱵᱚᱱ ᱠᱚᱨᱚᱢᱟ? ᱡᱚᱛᱚ ᱥᱚᱝᱵᱤᱫᱷᱟᱱ ᱨᱮ ᱥᱟᱯᱷᱟ ᱛᱮ ᱚᱞ ᱟᱠᱟᱱᱟ, ᱟᱹᱫᱤᱵᱟᱹᱥᱤ ᱠᱚ 850 ᱱᱩᱠᱩ ᱟᱹᱫᱤᱵᱟᱹᱥᱤ ᱢᱮᱱᱟᱜ ᱠᱚ, ᱱᱩᱠᱩ ᱟᱹᱫᱤᱵᱟᱹᱥᱤ ᱫᱚ ᱥᱚᱝᱵᱤᱫᱷᱟᱱᱤᱠ ᱞᱮᱠᱟᱛᱮ ᱥᱚᱢᱟᱡᱽ ᱛᱟᱞᱟᱨᱮ ᱡᱩᱲᱩ ᱚᱠᱟ ᱢᱮᱱᱟᱜᱼᱟ, ᱫᱷᱚᱨᱚᱢ ᱨᱮᱫᱚ ᱡᱩᱲᱩ ᱵᱟᱹᱱᱩᱜᱼᱟ᱾ ᱱᱤᱭᱟᱹ ᱫᱚ ᱢᱤᱫᱴᱮᱱ ᱠᱞᱤᱭᱟᱨ ᱦᱚᱴᱚ ᱠᱟᱯᱮ ᱠᱟᱱᱟ, ᱫᱷᱚᱨᱚᱢ ᱧᱩᱛᱩᱢ ᱛᱮᱫᱚ ᱱᱤᱭᱟᱹ ᱫᱤᱥᱚᱢ ᱨᱮᱫᱚ ᱚᱠᱚᱭᱴᱟᱜ ᱡᱟᱹᱛ ᱦᱚᱸ ᱡᱩᱲᱩ ᱫᱚ ᱵᱟᱠᱚ ᱮᱢ ᱟᱠᱟᱫ ᱠᱚᱣᱟ᱾ ᱠᱟᱨᱚᱱ ᱱᱩᱠᱩᱣᱟᱜ ᱚᱠᱟ ᱟᱹᱱ ᱢᱮᱱᱟᱜ, ᱚᱠᱚᱭ ᱠᱚ ᱜᱚᱞᱟᱢ ᱞᱮᱱ ᱦᱚᱲ, ᱱᱩᱠᱩ ᱦᱤᱱᱫᱩ ᱠᱚ ᱢᱮᱛᱟ ᱠᱚ ᱠᱟᱱ, ᱱᱩᱠᱩ ᱫᱚ ᱦᱤᱱᱫᱩ ᱥᱟᱠᱥᱮᱥᱚᱱ ᱮᱠᱴ 1956 ᱞᱮᱠᱟᱛᱮ ᱱᱩᱠᱩᱣᱟᱜ ᱡᱩᱢᱤ ᱫᱚ ᱚᱠᱟ ᱫᱚᱠᱚ ᱵᱟᱴᱨᱟᱭ, ᱟᱯᱟ ᱵᱟᱨᱮ ᱚᱠᱟᱴᱟᱜ ᱜᱚᱜᱚ ᱵᱟᱵᱟᱣᱟᱜ ᱡᱩᱢᱤ ᱚᱠᱟ ᱠᱚ ᱵᱟᱴᱨᱟᱭᱟ᱾ ᱛᱚᱯᱚᱱ ᱛᱷᱟᱱᱟᱧ ᱪᱟᱞᱟᱣ ᱞᱮᱱᱟ, ᱛᱚᱯᱚᱱ ᱛᱷᱟᱱᱟ ᱨᱮ ᱢᱤᱫᱴᱮᱱ ᱯᱚᱨᱤᱥᱛᱷᱤᱛᱤᱧ ᱧᱮᱞ ᱠᱮᱫᱟ, ᱢᱟᱱᱮ ᱚᱸᱰᱮ ᱡᱩᱢᱤ ᱯᱮ ᱵᱚᱭᱦᱟ ᱠᱩᱲᱤ, ᱢᱤᱫᱴᱮᱱ ᱠᱚᱲᱟ, ᱚᱱᱟ ᱡᱩᱢᱤ ᱠᱚ ᱦᱟᱹᱴᱤᱧᱟ, ᱟᱵᱟᱨ ᱢᱤᱫ ᱠᱩᱲᱤ ᱨᱮᱱ ᱠᱩᱲᱤ ᱜᱤᱫᱽᱨᱟᱹ ᱫᱚ ᱢᱩᱥᱞᱟᱹ ᱴᱷᱮᱡ ᱮ ᱴᱷᱟᱶ ᱠᱟᱱᱟ, ᱩᱱᱤ ᱵᱚᱞᱮ ᱦᱤᱱᱫᱩ ᱥᱟᱠᱥᱮᱥᱚᱱ ᱟᱭᱤᱱ ᱞᱮᱠᱟᱛᱮ ᱱᱩᱠᱩᱣᱟᱜ ᱡᱩᱢᱤ ᱠᱚ ᱵᱟᱴᱨᱟᱭᱟ᱾ ᱡᱩᱫᱤ ᱟᱵᱚᱣᱟᱜ ᱱᱤᱡᱚᱥᱥᱚ ᱥᱟᱱᱛᱟᱞ ᱠᱟᱥᱴᱚᱢᱟᱨᱤ ᱞᱚ ᱚᱠᱟᱴᱟᱜ ᱢᱮᱱᱟᱜᱼᱟ, ᱚᱱᱟ ᱞᱮᱠᱟᱛᱮ ᱵᱟᱴᱨᱟ, ᱟᱭᱢᱟ ᱦᱚᱲ ᱜᱮ ᱵᱟᱠᱚ ᱵᱟᱰᱟᱭ ᱠᱟᱱᱟ, Scheduled Tribe are excluded operation of this act, ᱱᱤᱭᱟᱹ ᱟᱭᱤᱱ ᱠᱷᱚᱱ ᱦᱚᱸᱠᱚ ᱵᱟᱦᱨᱮ ᱜᱮᱭᱟ᱾ ᱛᱟᱦᱞᱮ ᱚᱠᱟ ᱞᱮᱠᱟᱛᱮ ᱱᱩᱠᱩᱣᱟᱜ ᱡᱩᱢᱤ ᱵᱟᱴᱨᱟᱜᱼᱟ? ᱩᱠᱤᱞ ᱦᱚᱸ ᱵᱟᱠᱚ ᱵᱟᱰᱟᱭ ᱠᱟᱱᱟ᱾ ᱟᱨ ᱟᱵᱚᱨᱮᱱ ᱱᱮᱛᱨᱤᱛᱵ ᱢᱟ ᱫᱩᱨ ᱠᱤ ᱵᱟᱛ, ᱱᱩᱠᱩ ᱢᱟ ᱥᱩᱱᱮ ᱥᱩᱱᱮ ᱠᱚ ᱱᱮᱛᱟᱜ ᱠᱟᱱᱟ, ᱟᱸᱡᱚᱢ ᱟᱸᱡᱚᱢ ᱛᱮ ᱫᱮᱭᱟ ᱪᱮᱴᱟ ᱱᱮᱛᱟ᱾ ᱛᱚ ᱱᱤᱭᱟᱹ ᱠᱷᱚᱱ ᱟᱹᱰᱤ ᱠᱞᱤᱭᱟᱨ ᱛᱟᱦᱮᱱ ᱦᱩᱭᱩᱜ ᱛᱟᱵᱚᱱᱟ, ᱫᱷᱚᱨᱚᱢ ᱨᱮᱫᱚ ᱡᱩᱲᱩ ᱵᱟᱹᱱᱩᱜᱼᱟ᱾ ᱥᱚᱢᱟᱡᱽ ᱛᱟᱞᱟᱨᱮ ST certificate ᱵᱚᱱ ᱩᱫᱩᱜ ᱮᱫᱟ, ᱱᱤᱭᱟᱹ ST certificate ᱠᱟᱱ ᱜᱮᱭᱟ ᱟᱵᱚᱣᱟᱜ ᱢᱩᱞ ᱦᱟᱹᱛᱭᱟᱹᱨ᱾ ᱟᱵᱚ ᱯᱚᱨᱚᱵᱚᱨᱛᱤ ᱨᱮᱵᱚᱱ ᱫᱷᱚᱨᱚᱢ ᱫᱟᱲᱮᱭᱟᱜᱼᱟ ᱡᱩᱫᱤ ᱵᱟᱧᱪᱟᱣ ᱵᱚᱱ ᱛᱟᱦᱮᱱᱟ᱾ ᱚᱠᱟ ᱵᱚᱱ ᱫᱷᱚᱨᱚᱢᱟ, ᱥᱮᱫᱟᱭ ᱦᱟᱲᱟᱢ ᱵᱩᱲᱦᱤ ᱠᱚ ᱵᱟᱠᱚ ᱫᱷᱚᱨᱚᱢ ᱞᱮᱫᱟ, ᱫᱷᱚᱨᱚᱢ ᱨᱮ ᱡᱩᱲᱩ ᱵᱟᱹᱱᱩᱜᱼᱟ, ᱱᱤᱭᱟᱹ ᱠᱞᱤᱭᱟᱨ ᱦᱚᱴᱚ ᱠᱟᱯᱮ ᱠᱟᱹᱱᱟᱹᱧ᱾ ᱚᱸᱰᱮ ᱫᱚ ᱟᱭᱰᱮᱱᱴᱤᱯᱷᱟᱭ ᱦᱩᱭ ᱫᱟᱲᱮᱭᱟᱜᱼᱟ, ᱠᱟᱨᱚᱱ ᱚᱞ ᱪᱩᱠᱟᱹᱣ ᱢᱮᱱᱟᱜᱼᱟ, ᱛᱟᱦᱞᱮ ᱫᱷᱚᱨᱚᱢ ᱵᱟᱝ᱾ ᱛᱚ ᱚᱱᱟᱜᱤᱧ ᱢᱮᱱ ᱮᱫᱟ, ᱡᱩᱢᱤ ᱥᱚᱝᱠᱨᱟᱱᱛᱚ ᱠᱷᱟᱹᱞᱤ ᱢᱮᱱ ᱠᱟᱛᱮ ᱫᱚ ᱵᱟᱝ, ᱚᱱᱟ ᱯᱷᱤᱯᱛᱷ ᱥᱤᱰᱩᱞ, ᱥᱤᱠᱥᱛᱷ ᱥᱤᱰᱩᱞ ᱚᱠᱟᱴᱟᱜ ᱵᱚᱱ ᱢᱮᱱᱮᱫ ᱠᱟᱱᱟ, ᱱᱤᱭᱟᱹ ᱥᱤᱰᱩᱞ ᱢᱚᱛᱞᱚᱵ ᱫᱚ ᱛᱟᱹᱞᱤᱠᱟ ᱠᱟᱱᱟ᱾ ᱟᱹᱫᱤᱵᱟᱹᱥᱤ ᱫᱚ ᱡᱟᱹᱛ ᱫᱚᱠᱚ ᱵᱟᱝ ᱠᱟᱱᱟ, ᱟᱹᱫᱤᱵᱟᱹᱥᱤ ᱫᱚ ᱠᱟᱛᱷᱟ ᱨᱮ ᱚᱨᱛᱷᱚ ᱢᱤᱫᱴᱮᱱ ᱛᱟᱹᱞᱤᱠᱟ ᱠᱟᱱᱟ᱾ ᱚᱱᱟ ᱛᱟᱹᱞᱤᱠᱟ ᱨᱮ 850 ᱴᱤ ᱡᱟᱹᱛ ᱢᱮᱱᱟᱜ ᱠᱚᱣᱟ, ᱠᱳᱞ, ᱵᱷᱤᱞ, ᱞᱤᱢᱵᱩ, ᱛᱟᱢᱟᱝ, ᱥᱟᱱᱛᱷᱟᱞ ᱢᱤᱫᱴᱮᱱ ᱩᱯᱚᱡᱟᱹᱛᱤ ᱠᱟᱱᱟ ᱠᱚ, ᱩᱨᱟᱣ ᱢᱮᱱᱟᱜ ᱠᱚᱣᱟ, ᱢᱩᱱᱰᱟ ᱢᱮᱱᱟᱜ ᱠᱚᱣᱟ, ᱡᱚᱛᱚ ᱡᱟᱹᱛ ᱢᱮᱱᱟᱜ ᱠᱚᱣᱟ, ᱟᱞᱟᱜᱽ ᱟᱞᱟᱜᱽ ᱡᱟᱹᱛ᱾ ᱟᱵᱚ ᱚᱞᱚᱜ ᱯᱟᱲᱦᱟᱜ ᱡᱟᱹᱨᱩᱲ ᱠᱟᱱ ᱛᱟᱵᱚᱱᱟ, ᱚᱞᱚᱜ ᱯᱟᱲᱦᱟᱜ ᱵᱟᱵᱚᱱ ᱵᱟᱲᱟᱭ ᱞᱮᱠᱷᱟᱡ ᱪᱮᱫ ᱦᱚᱸ ᱵᱟᱝ ᱧᱟᱢᱚᱜᱼᱟ᱾ ᱟᱞᱮ ᱵᱟᱨ ᱵᱟᱨ ᱞᱮ ᱢᱮᱱᱫᱟ, ᱠᱟᱹᱴᱤᱡ ᱠᱟᱹᱴᱤᱡ ᱜᱤᱫᱽᱨᱟᱹ ᱯᱟᱲᱦᱟᱣ ᱦᱚᱪᱚ ᱠᱚᱣᱟ ᱵᱚᱱ, ᱱᱩᱠᱩ ᱜᱤᱫᱽᱨᱟᱹ ᱠᱤ ᱫᱟᱨᱟᱭ ᱠᱟᱱ ᱫᱤᱱ ᱨᱮ ᱚᱠᱟ ᱟᱹᱠᱤᱞ ᱵᱩᱨᱩ ᱜᱮᱞᱮᱡ ᱩᱰᱩᱠ ᱠᱟᱛᱮ ᱵᱚᱱ ᱮᱢ ᱪᱟᱞ ᱦᱚᱴᱚ ᱟᱠᱚᱣᱟ, ᱫᱟᱨᱟᱭ ᱠᱟᱱ ᱯᱤᱲᱦᱤ ᱟᱵᱟᱨ ᱚᱱᱟ ᱠᱚ ᱞᱟᱜᱟ ᱤᱫᱤᱭᱟ᱾ ᱱᱤᱭᱟᱹ ᱠᱟᱱᱟ ᱫᱷᱟᱹᱨᱛᱤ ᱨᱮᱭᱟᱜ ᱫᱚᱥᱛᱩᱨ, ᱟᱨ ᱵᱟᱝᱠᱷᱟᱡ ᱫᱚ ᱪᱟᱵᱟ᱾ ᱦᱮᱸ, ᱛᱟᱨᱯᱚᱨᱮ ᱠᱤᱪᱷᱩ ᱫᱤᱱ ᱞᱟᱦᱟ ᱟᱞᱮ ᱚᱱᱛᱮ ᱠᱤᱪᱷᱩ ᱢᱤᱫ ᱫᱤᱱ ᱠᱚ ᱯᱨᱚᱪᱟᱨᱮᱫ ᱠᱟᱱᱟ, ᱛᱳᱢᱟᱨ ᱛᱚ ᱵᱟᱫᱱᱟ ᱟᱥᱪᱷᱮ, ᱵᱟᱫᱱᱟ ᱯᱚᱨᱚᱵᱽ, ᱵᱟᱫᱱᱟ ᱧᱩᱛᱩᱢ ᱛᱮ ᱡᱟᱦᱟᱱ ᱯᱚᱨᱚᱵᱽ ᱢᱮᱱᱟᱜᱼᱟ ᱠᱤ? ᱛᱟᱭᱚᱢ ᱛᱮ ᱡᱩᱫᱤ ᱢᱩᱠᱷ ᱠᱷᱟᱨᱟᱯ ᱠᱟᱛᱮ ᱠᱚ ᱢᱮᱛᱟ ᱵᱚᱱᱟ, ᱱᱟ ᱚᱱᱟ ᱜᱮ ᱩᱞᱴᱟᱹᱣ ᱯᱮ, ᱪᱮᱫ ᱦᱩᱭᱩᱜᱼᱟ? সেন্স ওইটাই তোমার গরব। ᱢᱟᱱᱮ ᱟᱹᱰᱤ ᱜᱚᱨᱚᱵᱽ ᱥᱟᱛᱮ ᱦᱚᱲ, ᱢᱟᱱᱮ ᱥᱚᱵᱫᱚ ᱜᱮ ᱡᱚᱵᱫᱚ ᱢᱮᱭᱟ, ᱥᱚᱵᱫᱚ ᱵᱟᱰᱟᱭ ᱦᱩᱭᱩᱜᱼᱟ᱾ ᱟᱨ ᱵᱟᱹᱭ ᱵᱟᱹᱭ ᱛᱮ ᱫᱟᱨᱟᱭ ᱠᱟᱱ ᱫᱤᱱ ᱨᱮᱭᱟᱜ ᱚᱠᱟ ᱞᱟᱹᱲᱦᱟᱹᱭ ᱪᱟᱞᱟᱜ ᱠᱟᱱ, ᱚᱠᱚᱭ ᱢᱮᱱ ᱞᱮᱫᱟᱭ ᱢᱟᱭᱟᱢ ᱵᱟᱝ ᱞᱤᱸᱡᱤ ᱦᱩᱭᱩᱜᱼᱟ, ᱯᱟᱥᱮᱡ ᱢᱟᱭᱟᱢ ᱡᱟᱹᱨᱩᱲᱟ᱾ ᱵᱤᱱᱟ ᱨᱚᱠᱛᱚᱠᱷᱚᱭᱤ ᱟᱱᱫᱳᱞᱚᱱ ᱪᱷᱟᱰᱟ ᱫᱚ ᱪᱮᱫ ᱦᱚᱸ ᱵᱟᱝ ᱡᱟᱹᱨᱩᱲᱟ᱾ ᱟᱫᱚ ᱢᱤᱫ ᱫᱤᱱ ᱛᱮᱱᱟᱜ ᱱᱤᱭᱟᱹ ᱵᱷᱟᱨᱚᱛ ᱫᱤᱥᱚᱢ ᱫᱚ ᱱᱚᱝᱠᱟ ᱠᱞᱳᱡᱽ ᱥᱮᱫ ᱪᱟᱞᱟᱜ ᱠᱟᱱᱟ ᱵᱟᱹᱭ ᱵᱟᱹᱭ ᱛᱮ᱾ ᱦᱮᱸ, ᱟᱨ ᱡᱩᱫᱤ ᱵᱟᱹᱭᱨᱤ ᱠᱚ ᱛᱟᱦᱮᱱᱟ ᱟᱵᱚ ᱥᱚᱢᱟᱡᱽ ᱨᱮ, ᱟᱯᱮ ᱯᱮ ᱧᱮᱞ ᱠᱚᱣᱟ, ᱪᱤᱱᱦᱤᱛᱚᱠᱚᱨᱚᱱ ᱠᱚᱣᱟ ᱵᱚᱱ, ᱱᱩᱠᱩ ᱟᱜᱟᱢᱤ ᱫᱤᱱ ᱨᱮ ᱱᱩᱠᱩᱣᱟᱜ ᱟᱹᱰᱤ ᱢᱟᱨᱟᱝ ᱪᱤᱠᱤᱛᱥᱟ ᱢᱮᱱᱟᱜᱼᱟ᱾ ᱦᱮᱸ, ᱱᱩᱠᱩᱣᱟᱜ ᱪᱤᱠᱤᱛᱥᱟ ᱟᱞᱮ ᱡᱚᱛᱚ ᱞᱮ ᱵᱮᱱᱟᱣ ᱴᱷᱤᱠ ᱠᱟᱫᱟ᱾ ᱛᱚ ᱛᱮᱦᱮᱧ ᱱᱚᱰᱮ ᱚᱠᱚᱭ ᱠᱚ ᱩᱫᱽᱫᱳᱠᱛᱟ ᱱᱤᱭᱟᱹ ᱠᱩᱨᱩᱧᱡᱟ ᱟᱛᱳ ᱨᱮ ᱱᱤᱭᱟᱹ ᱟᱭᱢᱟ, ᱪᱮᱫ ᱠᱚ ᱢᱮᱛᱟᱜᱼᱟ, ᱠᱟᱞᱮᱠᱥᱚᱱ ᱠᱟᱛᱮ ᱦᱚᱸ ᱦᱩᱭ ᱫᱟᱲᱮᱭᱟᱜᱼᱟ, ᱥᱮ ᱥᱚᱢᱟᱡᱽ ᱠᱷᱚᱱ ᱜᱚᱲᱚ ᱦᱟᱛᱟᱣ ᱠᱟᱛᱮ ᱚᱠᱟᱴᱟᱜ ᱱᱤᱭᱟᱹ ᱯᱨᱳᱜᱨᱟᱢ ᱠᱚ ᱮᱨᱮᱧᱡᱽ ᱠᱟᱜ, ᱱᱤᱭᱟᱹ ᱮᱨᱮᱧᱡᱽ ᱨᱮᱱ ᱥᱮ ᱚᱠᱚᱭ ᱠᱚ ᱜᱚᱲᱚ ᱵᱚᱱ ᱮᱢ ᱟᱠᱟᱱ, ᱥᱮ ᱱᱤᱭᱟᱹ ᱴᱚᱴᱷᱟ ᱴᱚᱞᱟ ᱨᱮᱱ ᱚᱠᱚᱭ ᱡᱟᱦᱟᱸᱭ ᱠᱚ ᱥᱚᱦᱚᱡᱳᱜᱤᱛᱟ ᱵᱚᱱ ᱢᱮᱱᱟᱜ ᱵᱚᱱ ᱱᱤᱭᱟᱹ ᱥᱟᱶᱛᱮ ᱛᱤ ᱛᱤ ᱥᱟᱯᱟᱵ ᱠᱟᱛᱮ ᱱᱤᱭᱟᱹ ᱛᱮᱦᱮᱧᱟᱜ ᱱᱤᱭᱟᱹ ᱯᱨᱳᱜᱨᱟᱢ ᱵᱚᱱ ᱦᱟᱹᱥᱤᱞ ᱥᱮ ᱱᱤᱭᱟᱹ ᱥᱚᱯᱷᱚᱞᱚᱛᱟ, ᱱᱤᱭᱟᱹ ᱢᱮᱱ ᱠᱟᱛᱮ ᱜᱮ ᱟᱜᱟᱢᱤ ᱫᱤᱱ ᱨᱮᱭᱟᱜ ᱞᱟᱹᱲᱦᱟᱹᱭ, ᱚᱠᱟ ᱛᱤᱞᱠᱟᱹ ᱵᱟᱵᱟ ᱛᱟᱠᱚᱣᱟᱜ ᱚᱠᱟᱴᱟᱜ ᱞᱟᱹᱲᱦᱟᱹᱭ, ᱩᱱᱠᱩᱣᱟᱜ ᱵᱤᱪᱟᱨ ᱫᱷᱟᱨᱟ ᱞᱟᱹᱲᱦᱟᱹᱭ ᱵᱚᱱ ᱞᱟᱦᱟ ᱤᱫᱤᱭᱟ᱾ ᱱᱤᱭᱟᱹ ᱢᱮᱱ ᱠᱟᱛᱮ ᱜᱮ ᱟᱵᱚ ᱱᱚᱰᱮ ᱠᱩᱨᱩᱧᱡᱟ ᱟᱹᱛᱩ ᱥᱮ ᱮᱴᱟᱜ ᱮᱴᱟᱜ ᱡᱟᱭᱜᱟ ᱠᱷᱚᱱ ᱚᱠᱚᱭ ᱠᱚ ᱵᱚᱠᱛᱟ ᱠᱚ ᱦᱮᱡ ᱟᱠᱟᱱ ᱥᱮ ᱱᱩᱠᱩ ᱢᱟᱹᱱᱣᱟᱹᱪᱤ ᱨᱮᱠᱚ ᱫᱩᱲᱩᱵ ᱟᱠᱟᱱ, ᱢᱤᱫ ᱢᱤᱫ ᱛᱮᱵᱚᱱ ᱟᱸᱡᱚᱢ ᱛᱟᱠᱚᱣᱟ᱾ ᱥᱮᱨᱮᱧ ᱦᱚᱸ ᱡᱟᱹᱨᱩᱲᱟ, ᱠᱟᱨᱚᱱ ᱟᱵᱚ ᱫᱚ ᱢᱟᱱᱮ ᱥᱮᱨᱮᱧ ᱫᱩᱨᱟᱹᱝ, ᱢᱟᱱᱮ ᱥᱚᱨᱦᱟᱭ ᱨᱮᱦᱚᱸ ᱵᱚᱱ ᱨᱟᱹᱥᱠᱟᱹᱭᱮᱱᱟ᱾ ᱛᱮᱦᱮᱧ ᱦᱚᱸ ᱠᱤᱪᱷᱩ ᱠᱤᱪᱷᱩ ᱠᱩᱲᱤ ᱠᱚᱲᱟ ᱫᱚᱠᱚ ᱢᱮᱱᱮᱫ ᱠᱟᱱᱟ, ᱰᱤᱡᱤᱴᱟᱞ ᱠᱩᱲᱤ ᱠᱚᱲᱟ ᱠᱚ ᱢᱮᱱ ᱮᱫᱟ, ᱵᱟᱝ, ᱛᱮᱦᱮᱧ ᱦᱚᱸ ᱢᱟᱱᱮ ᱠᱷᱟᱛᱟᱨᱱᱟᱠ ᱛᱮᱦᱮᱧ ᱫᱚᱵᱚᱱ ᱨᱟᱹᱥᱠᱟᱹᱭᱟ᱾ ᱛᱚ ᱨᱟᱹᱥᱠᱟᱹ ᱦᱳᱱᱟ ᱪᱟᱦᱤᱭᱮ, ᱚᱱᱟ ᱫᱚ ᱵᱟᱹᱧ ᱢᱮᱱᱫᱟ ᱨᱟᱹᱥᱠᱟᱹ ᱟᱵᱚᱱ, ᱢᱟᱱᱮ ᱮᱢᱚᱱ ᱵᱟᱵᱚᱱ ᱨᱟᱹᱥᱠᱟᱹᱜᱼᱟ ᱡᱟᱛᱮ ᱚᱱᱟ ᱨᱟᱹᱥᱠᱟᱹ ᱨᱮᱵᱚᱱ ᱟᱸᱜᱮᱱ ᱩᱛᱟᱹᱨᱚᱜᱼᱟ, ᱟᱵᱚ ᱮᱠᱥᱤᱥᱴᱮᱱᱥ ᱥᱮ ᱚᱥᱛᱤᱛᱛᱚ ᱜᱮ ᱪᱟᱵᱟ ᱩᱛᱟᱹᱨᱚᱜ᱾ ᱨᱟᱹᱥᱠᱟᱹ ᱡᱟᱹᱨᱩᱲᱟ, ᱡᱤᱣᱮᱫ ᱵᱚᱱ ᱛᱟᱦᱮᱱ ᱠᱷᱟᱱ ᱨᱟᱹᱥᱠᱟᱹ ᱦᱩᱭᱩᱜᱼᱟ, ᱟᱵᱟᱨ ᱧᱟᱯᱟᱢ ᱦᱩᱭᱩᱜᱼᱟ᱾ ᱛᱚᱵᱮ ᱥᱚᱝᱜᱨᱟᱢ ᱨᱮᱭᱟᱜ ᱛᱟᱹᱨᱤᱠᱟ ᱵᱚᱫᱚᱞ ᱮᱱᱟ᱾ ᱥᱮᱫᱟᱭ ᱞᱟᱹᱲᱦᱟᱹᱭ ᱫᱚ ᱦᱚᱲᱢᱚ ᱫᱟᱲᱮ, ᱫᱤᱞ ᱫᱟᱲᱮ, ᱱᱟᱦᱟᱜ ᱞᱟᱹᱲᱦᱟᱹᱭ ᱫᱚ ᱟᱹᱠᱤᱞ ᱫᱟᱲᱮ᱾ ᱟᱹᱠᱤᱞ ᱵᱮᱜᱚᱨ ᱵᱟᱝ, ᱚᱠᱟ ᱟᱹᱠᱤᱞ ᱥᱤᱧ ᱠᱟᱯᱟᱴ ᱟᱠᱟᱱ, ᱚᱱᱟ ᱟᱹᱠᱤᱞ ᱫᱩᱣᱟᱹᱨ ᱵᱚᱱ ᱡᱷᱤᱡᱟ᱾ ᱡᱷᱤᱡ ᱠᱟᱛᱮ ᱟᱵᱚᱨᱮᱱ ᱜᱤᱫᱽᱨᱟᱹ ᱟᱵᱚ ᱞᱮᱠᱟ ᱵᱚᱱ ᱚᱞᱚᱜ ᱟᱹᱠᱤᱞ ᱵᱚᱱ ᱪᱮᱫ ᱟᱠᱚᱣᱟ᱾ ᱮᱴᱟᱜ ᱮᱴᱟᱜ ᱡᱟᱭᱜᱟ ᱨᱮ ᱟᱥᱨᱚᱢ ᱠᱚᱨᱮ ᱱᱤᱭᱟᱹ ᱠᱚᱨᱮᱱ ᱜᱤᱫᱽᱨᱟᱹ ᱠᱚ ᱯᱟᱲᱦᱟᱜ ᱠᱟᱱᱟ᱾ ᱤᱧ ᱥᱟᱯᱷᱟ ᱛᱮᱧ ᱞᱟᱹᱭ ᱟᱯᱮ ᱠᱟᱱᱟ, 1952 ᱥᱟᱞ ᱠᱷᱚᱱ ᱟᱵᱚ ᱪᱟᱵᱟ ᱨᱮᱭᱟᱜ ᱢᱤᱫᱴᱮᱱ ᱵᱞᱩᱯᱨᱤᱱᱴ ᱠᱚ ᱛᱮᱭᱟᱨ ᱞᱮᱫᱟ ᱵᱟᱵᱲᱮ᱾ ᱟᱛᱩ ᱟᱛᱩ ᱨᱮ ᱟᱥᱨᱚᱢ ᱵᱮᱱᱟᱣ ᱠᱟᱛᱮ ᱫᱟᱛᱚᱵᱵᱚ ᱪᱤᱠᱤᱛᱥᱟᱞᱚᱭ, ᱮᱢᱚᱱ ᱠᱤ ᱢᱤᱞᱚᱱ ᱢᱚᱱᱫᱤᱨ ᱠᱚ ᱵᱮᱱᱟᱣ ᱠᱟᱛᱮ ᱟᱹᱫᱤᱵᱟᱹᱥᱤ ᱠᱚ ᱠᱷᱚᱛᱚᱢ ᱨᱮᱭᱟᱜ ᱢᱤᱫᱴᱮᱱ ᱯᱨᱚᱭᱟᱥ 52 ᱥᱟᱞ ᱠᱷᱚᱱ ᱪᱟᱞᱟᱣ ᱦᱤᱡᱩᱜ ᱠᱟᱱᱟ᱾ ᱚᱱᱟ ᱡᱟᱭᱜᱟ ᱨᱮ ᱟᱯᱮ ᱨᱮᱱ ᱜᱤᱫᱽᱨᱟᱹ ᱯᱮ ᱯᱟᱲᱦᱟᱣ ᱦᱚᱪᱚ ᱞᱮᱠᱚ ᱠᱷᱟᱡ ᱱᱩᱠᱩ ᱜᱤᱫᱽᱨᱟᱹᱣᱟᱜ ᱢᱟᱱᱚᱥᱤᱠ ᱜᱩᱞᱟᱢ ᱠᱚ ᱛᱮᱭᱟᱨᱚᱜᱼᱟ ᱟᱨ ᱱᱩᱠᱩ ᱜᱤᱫᱽᱨᱟᱹ ᱜᱮ ᱥᱚᱢᱟᱡᱽ ᱵᱟᱹᱲᱤᱡ ᱥᱮ ᱥᱚᱢᱟᱡᱽ ᱫᱷᱚᱝᱥᱚᱭ ᱞᱟᱹᱜᱤᱫ ᱟᱛᱩ ᱴᱚᱞᱟ ᱨᱮᱠᱚ ᱵᱮᱵᱚᱦᱟᱨᱮᱫ ᱠᱚᱣᱟ, ᱤᱭᱩᱡᱽ ᱮᱱᱰ ᱛᱷᱨᱳ᱾ ᱞᱳᱦᱟ ᱫᱤᱭᱮ ᱞᱳᱦᱟ ᱠᱟᱴᱚ, ᱱᱚᱜᱼᱚ ᱱᱤᱭᱟᱹ ᱢᱤᱫᱴᱮᱱ ᱯᱚᱫᱽᱫᱷᱚᱛᱤ ᱪᱟᱞᱟᱜ ᱠᱟᱱᱟ, ᱡᱟᱛᱮ ᱱᱩᱠᱩ ᱜᱤᱫᱽᱨᱟᱹ ᱟᱯᱱᱟᱨ ᱞᱮᱠᱟ ᱥᱤᱠᱷᱱᱟᱹᱛ, ᱡᱟᱦᱟᱸ ᱠᱚᱨᱮ ᱤᱱᱥᱴᱤᱴᱤᱭᱩᱥᱚᱱ ᱵᱚᱱ ᱵᱮᱱᱟᱣ ᱫᱟᱲᱮᱭᱟᱜᱼᱟ, ᱟᱵᱚᱨᱮᱱ ᱜᱤᱫᱽᱨᱟᱹ ᱟᱵᱚ ᱞᱮᱠᱟ ᱵᱚᱱ ᱯᱟᱲᱦᱟᱣ ᱠᱚᱣᱟ, ᱵᱟᱝᱠᱷᱟᱱ ᱪᱟᱵᱟᱭᱟᱠᱚ ᱡᱚᱛᱚ᱾ ᱟᱹᱠᱤᱱ ᱠᱟᱱ ᱜᱮᱭᱟ ᱡᱚᱛᱚ ᱠᱷᱚᱱ ᱞᱟᱹᱴᱩ᱾ ᱥᱟᱱᱟᱢ ᱠᱚ ᱱᱤᱭᱟᱹ ᱟᱜᱟᱢᱤ ᱫᱤᱱ ᱨᱮᱭᱟᱜ ᱦᱩᱞ ᱡᱚᱦᱟᱨ ᱢᱮᱱ ᱠᱟᱛᱮ ᱛᱮᱦᱮᱧᱟᱜ ᱚᱠᱟ ᱠᱟᱹᱴᱤᱡ ᱪᱟᱞᱟᱝ ᱵᱚᱠᱛᱚᱵᱵᱚ ᱫᱷᱳᱨᱡᱚ ᱥᱚᱦᱚᱠᱟᱨᱮ ᱯᱮ ᱟᱸᱡᱚᱢ ᱠᱮᱫ, ᱥᱟᱱᱟᱢ ᱠᱚ ᱤᱧ ᱛᱚᱨᱚᱯ ᱠᱷᱚᱱ ᱦᱩᱞᱜᱟᱹᱨᱤᱭᱟᱹ ᱡᱚᱦᱟᱨ᱾ ᱡᱚᱭ ᱛᱤᱞᱠᱟᱹ ᱵᱟᱵᱟ, ᱡᱚᱭ ᱟᱹᱫᱤᱵᱟᱹᱥᱤ, ᱡᱚᱭ ᱵᱷᱟᱨᱚᱛ, ᱡᱚᱭ ᱵᱷᱤᱢ᱾